ᱱᱚᱣᱟ ᱨᱮ ᱟᱭᱢᱟ ᱦᱚᱲ ᱠᱚ ᱡᱟᱨᱣᱟ ᱟᱠᱟᱱᱟ᱾ ᱟᱨ ᱡᱟᱦᱟᱸ ᱠᱟᱹᱢᱤ ᱦᱚᱨᱟ ᱠᱟᱱᱟ, ᱚᱱᱟ ᱠᱟᱹᱢᱤ ᱦᱚᱨᱟ ᱫᱚ ᱪᱟᱞᱟᱜ ᱛᱮᱜᱮ ᱢᱮᱱᱟᱜ ᱟᱠᱟᱫᱼᱟ᱾ ᱟᱨ ᱱᱚᱣᱟ ᱵᱷᱤᱰᱤᱭᱳ ᱨᱮ ᱥᱟᱱᱟᱢ ᱦᱚᱲ ᱠᱚ ᱞᱟᱜᱮ ᱯᱮ ᱛᱟᱦᱮᱱᱟ᱾ ᱟᱨ ᱢᱩᱪᱟᱹᱫ ᱨᱮ ᱱᱟᱦᱟᱜ ᱟᱵᱚᱨᱮᱱ ᱡᱟᱦᱟᱸ ᱠᱟᱨᱟᱢ ᱜᱩᱨᱩ ᱢᱮᱱᱟᱭᱟ, ᱩᱱᱤ ᱠᱟᱨᱟᱢ ᱜᱩᱨᱩ ᱥᱟᱶ ᱦᱚᱸᱧ ᱜᱟᱞᱢᱟᱨᱟᱣ ᱦᱚᱪᱚ ᱵᱚᱱᱟ᱾ ᱟᱨ ᱱᱚᱰᱮᱱ ᱠᱚ ᱦᱚᱲ ᱥᱟᱶ ᱦᱚᱸᱧ ᱜᱟᱞᱢᱟᱨᱟᱣ ᱦᱚᱪᱚ ᱵᱚᱱᱟ᱾ ᱥᱟᱱᱟᱢ ᱞᱮᱠᱟᱱ ᱦᱚᱲ ᱥᱟᱶ ᱜᱟᱞᱢᱟᱨᱟᱣ ᱦᱚᱪᱚ ᱵᱚᱱᱟ, ᱫᱮᱠᱷᱟᱣ ᱦᱚᱪᱚ ᱵᱚᱱᱟ᱾ ᱱᱚᱣᱟ ᱞᱮᱠᱟᱱ ᱵᱷᱤᱰᱤᱭᱳ ᱨᱮ ᱞᱟᱜᱮ ᱯᱮ ᱛᱟᱦᱮᱱᱟ ᱥᱟᱱᱟᱢ ᱠᱚ᱾ ᱫᱚ ᱵᱟᱫᱨᱚᱢ ᱟᱛᱳ ᱠᱚ ᱢᱮᱛᱟᱜᱼᱟ, ᱟᱨ ᱚᱸᱰᱮ ᱜᱮᱵᱚᱱ ᱥᱚᱦᱚᱨ ᱥᱮᱴᱮᱨ ᱠᱟᱱᱟ᱾ ᱟᱨ ᱛᱤᱦᱤᱧ ᱱᱚᱰᱮ ᱱᱟᱦᱟᱜ ᱠᱷᱚᱵᱚᱨ ᱟᱸᱡᱚᱢ ᱠᱟᱛᱮ ᱵᱚᱱ ᱥᱮᱴᱮᱨ ᱠᱟᱱᱟ, ᱡᱟᱦᱟᱸ ᱫᱚ ᱦᱚᱞᱟ ᱠᱷᱚᱱᱟᱜ ᱡᱟᱦᱟᱸ ᱥᱟᱦᱟᱨ ᱠᱟᱨᱟᱢ ᱠᱚ ᱢᱮᱛᱟᱜ ᱠᱟᱱᱟ, ᱟᱨ ᱱᱚᱝᱠᱟ ᱱᱟᱦᱟᱜ ᱵᱚᱱ ᱵᱟᱰᱟᱭ ᱠᱟᱱᱟ, ᱢᱮᱱᱠᱷᱟᱱ ᱪᱮᱫ ᱠᱚ ᱢᱮᱛᱟᱜᱼᱟ, ᱚᱱᱟ ᱜᱩᱨᱩ ᱵᱟᱵᱟ ᱥᱟᱶ ᱵᱚᱱ ᱜᱟᱞᱢᱟᱨᱟᱜᱼᱟ᱾ ᱟᱨ ᱱᱚᱰᱮ ᱱᱟᱦᱟᱜ ᱤᱧ ᱥᱟᱢᱱᱮ ᱨᱮ ᱜᱩᱨᱩ ᱵᱟᱵᱟ ᱠᱤᱱ ᱫᱩᱲᱩᱵ ᱟᱠᱟᱱ ᱜᱮᱭᱟ, ᱟᱨ ᱱᱩᱠᱤᱱ ᱥᱟᱞᱟᱜ ᱦᱚᱸᱵᱚᱱ ᱜᱟᱞᱢᱟᱨᱟᱜᱼᱟ᱾ ᱟᱨ ᱫᱮᱞᱟ ᱵᱚᱱ ᱥᱤᱫᱷᱟᱹ ᱜᱩᱨᱩ ᱵᱟᱵᱟ ᱥᱟᱞᱟᱜ ᱜᱮᱵᱚᱱ ᱧᱟᱯᱟᱢ ᱠᱟᱱᱟ᱾ ᱟᱨ ᱱᱚᱰᱮ ᱱᱟᱦᱟᱜ ᱫᱩᱲᱩᱵ ᱠᱟᱛᱮ ᱵᱚᱱ ᱜᱟᱞᱢᱟᱨᱟᱜᱼᱟ᱾ ᱠᱮᱢᱮᱨᱟ ᱢᱟᱥᱴᱟᱨ, ᱛᱷᱚᱲᱟ ᱟᱢ ᱦᱚᱸ ᱞᱟᱛᱟᱨ ᱠᱷᱚᱡ ᱱᱟᱦᱟᱜ᱾ ᱟᱨ ᱱᱚᱰᱮ ᱧᱮᱞ ᱫᱟᱵᱚᱱ ᱜᱩᱨᱩ ᱵᱟᱵᱟ ᱢᱮᱱᱟᱭᱟ ᱤᱧ ᱥᱟᱢᱱᱮ ᱨᱮ, ᱟᱨ ᱱᱤᱛᱚᱜ ᱫᱩᱲᱩᱵ ᱠᱟᱛᱮ ᱵᱚᱱ ᱜᱟᱞᱢᱟᱨᱟᱣ ᱞᱮᱜᱮ᱾ ᱟᱨ ᱡᱚᱛᱚ ᱠᱷᱚᱱ ᱢᱟᱲᱟᱝ ᱨᱮ ᱟᱞᱮ ST ᱡᱩᱢᱤᱫ ᱯᱟᱦᱴᱟ ᱥᱮᱱ ᱠᱷᱚᱱ ᱥᱟᱹᱜᱩᱱ ᱡᱚᱦᱟᱨ ᱟᱛᱟᱝ ᱫᱟᱨᱟᱢ ᱢᱮᱱᱟᱜᱼᱟ ᱜᱩᱨᱩ ᱵᱟᱵᱟ᱾ ᱦᱮᱸ, ᱦᱮᱸ, ᱡᱚᱦᱟᱨ ᱜᱮ᱾ ᱟᱨ ᱜᱩᱨᱩ ᱵᱟᱵᱟ, ᱡᱚᱛᱚ ᱠᱷᱚᱱ ᱞᱟᱦᱟ ᱨᱮ ᱱᱟᱦᱟᱜ ᱟᱢᱟᱜ ᱩᱯᱨᱩᱢ ᱮᱢ ᱞᱟᱹᱭ ᱛᱮ᱾ ᱤᱧᱟᱹᱜ ᱩᱯᱨᱩᱢ ᱫᱚ, ᱟᱛᱳ ᱛᱤᱧ ᱫᱚ ᱥᱳᱱᱟᱵᱟᱹᱫᱽ, ᱟᱨ ᱯᱨᱚᱠᱷᱚᱸᱰ ᱫᱚ ᱨᱟᱢᱜᱚᱲ ᱯᱟᱲᱟᱣᱮᱱ ᱛᱤᱧᱟ, ᱟᱨ ᱧᱩᱛᱩᱢ ᱫᱚ ᱠᱟᱱ ᱛᱤᱧᱟ ᱥᱟᱫᱮ ᱢᱟᱨᱟᱱᱰᱤ ᱧᱩᱛᱩᱢ ᱛᱤᱧ ᱫᱚ᱾ ᱟᱪᱪᱷᱟ᱾ ᱤᱧ ᱫᱚ ᱠᱟᱹᱢᱨᱩ ᱜᱩᱨᱩ ᱠᱟᱹᱱᱟᱹᱧ ᱟᱨ ᱠᱟᱨᱟᱢ ᱜᱩᱨᱩ ᱠᱟᱹᱱᱟᱹᱧ᱾ ᱟᱪᱪᱷᱟ, ᱠᱟᱹᱢᱨᱩ ᱜᱩᱨᱩ ᱟᱨ ᱠᱟᱨᱟᱢ ᱜᱩᱨᱩ, ᱱᱚᱣᱟ ᱠᱤᱱ ᱫᱚ ᱵᱷᱮᱜᱟᱨ ᱵᱷᱮᱜᱟᱨ ᱜᱮᱭᱟ ᱵᱟᱝ? ᱦᱮᱸ, ᱵᱷᱮᱜᱟᱨ ᱵᱷᱮᱜᱟᱨ ᱜᱮᱭᱟ ᱱᱚᱣᱟ ᱫᱚ᱾ ᱟᱫᱚ ᱵᱟᱱᱟᱨ ᱨᱮᱱ ᱜᱤᱧ ᱜᱩᱨᱩᱜ ᱠᱟᱱᱟ ᱵᱚᱞᱮ᱾ ᱟᱪᱪᱷᱟ, ᱜᱩᱨᱩ ᱵᱟᱵᱟ, ᱢᱤᱫᱴᱮᱱ ᱱᱟᱦᱟᱜ ᱠᱩᱠᱞᱤ ᱛᱟᱦᱮᱱᱟ ᱱᱚᱝᱠᱟ, ᱛᱮᱦᱮᱧ ᱫᱚ ᱜᱩᱨᱩ ᱵᱟᱵᱟ ᱠᱟᱱᱟᱢ ᱱᱟᱦᱟᱜ, ᱠᱟᱨᱟᱢ ᱜᱩᱨᱩ ᱦᱚᱸ ᱠᱟᱱᱟᱢ ᱟᱨ ᱠᱟᱹᱢᱨᱩ ᱜᱩᱨᱩ ᱦᱚᱸ ᱠᱟᱱᱟᱢ᱾ ᱜᱩᱨᱩ ᱵᱟᱵᱟ, ᱱᱚᱣᱟ ᱱᱟᱦᱟᱜ ᱫᱟᱬᱟ ᱨᱮ ᱧᱮᱞ ᱵᱟᱲᱟ ᱟᱠᱟᱱ ᱜᱮᱭᱟ, ᱟᱫᱚ ᱡᱟᱦᱟᱸ ᱱᱟᱦᱟᱜ ᱱᱚᱰᱮᱱᱟᱜ ᱠᱟᱨᱟᱢ ᱠᱟᱱᱟ, ᱟᱨ ᱱᱚᱣᱟ ᱫᱚ ᱱᱟᱦᱟᱜ ᱥᱟᱹᱦᱤ ᱥᱚᱢᱚᱭ ᱨᱮᱜᱮ ᱦᱩᱭᱩᱜ ᱠᱟᱱ ᱛᱟᱵᱚᱱᱟ ᱥᱮ ᱪᱮᱫ ᱞᱮᱠᱟ ᱱᱟᱦᱟᱜ? ᱱᱚᱣᱟ ᱫᱚ ᱥᱟᱹᱦᱤ ᱥᱚᱢᱚᱭ ᱨᱮᱜᱮ ᱦᱩᱭᱩᱜ ᱠᱟᱱᱟ, ᱚᱠᱟ ᱫᱚᱠᱚ ᱢᱮᱛᱟᱜ ᱠᱟᱱᱟ ᱵᱚᱞᱮ ᱟᱹᱥᱤᱱ ᱟᱨ ᱠᱟᱨᱛᱤᱠ᱾ ᱟᱨ ᱱᱚᱝᱠᱟ ᱠᱟᱨᱟᱢ ᱦᱚᱸ ᱦᱩᱭᱩᱜ ᱠᱟᱱᱟ, ᱢᱤᱫᱴᱮᱡ ᱠᱚ ᱢᱮᱛᱟᱜ ᱠᱟᱱᱟ ᱡᱚᱱᱚᱢ ᱠᱟᱨᱟᱢ, ᱚᱱᱟ ᱦᱚᱸ ᱚᱱᱠᱟ ᱥᱚᱢᱚᱭ ᱨᱮᱜᱮ ᱦᱩᱭᱩᱜ ᱠᱟᱱᱟ, ᱟᱹᱥᱤᱱ ᱠᱟᱨᱛᱤᱠ ᱢᱟᱹᱦᱱᱟᱹ ᱜᱮ ᱵᱚᱞᱮ ᱱᱚᱣᱟ ᱫᱚ, ᱟᱜᱷᱟᱲ ᱪᱟᱸᱫᱳ ᱞᱟᱹᱜᱤᱫ ᱵᱚᱞᱮ, ᱟᱹᱥᱤᱱ ᱠᱟᱨᱛᱤᱠ ᱪᱟᱸᱫᱳ ᱨᱮ ᱵᱚᱞᱮ ᱦᱩᱭᱩᱜ ᱠᱟᱱᱟ ᱱᱚᱣᱟ ᱫᱚ, ᱠᱟᱨᱛᱤᱠ ᱪᱟᱸᱫᱳ᱾ ᱱᱚᱣᱟ ᱫᱚᱠᱚ ᱢᱮᱛᱟᱜ ᱠᱟᱱᱟ ᱢᱟᱜ ᱢᱚᱬᱮ ᱠᱟᱨᱟᱢ᱾ ᱢᱟᱜ ᱢᱚᱬᱮ᱾ ᱟᱨ ᱢᱤᱫᱴᱮᱡ ᱫᱚ ᱟᱨᱦᱚᱸ ᱠᱚ ᱢᱮᱛᱟᱜ ᱠᱟᱱᱟ ᱥᱟᱦᱟᱨ ᱠᱟᱨᱟᱢ, ᱚᱱᱟ ᱫᱚ ᱡᱚᱱᱚᱢ ᱠᱟᱨᱟᱢ ᱠᱚ ᱢᱮᱛᱟᱜ ᱠᱟᱱᱟ᱾ ᱚᱠᱟ ᱫᱚᱠᱚ ᱢᱮᱛᱟᱜ ᱠᱟᱱᱟ, ᱚᱱᱟ ᱫᱚ ᱵᱚᱞᱮ ᱵᱷᱟᱹᱜᱽ ᱡᱳᱨ ᱟᱨ ᱱᱟᱥᱤᱵ ᱡᱳᱨ ᱛᱮ ᱡᱚᱱᱚᱢ ᱟᱠᱟᱱᱟ, ᱚᱱᱟ ᱫᱚ ᱡᱚᱱᱚᱢ ᱠᱟᱨᱟᱢ ᱠᱚ ᱢᱮᱛᱟᱣᱟᱜ ᱠᱟᱱᱟ᱾ ᱱᱚᱣᱟ ᱫᱚ ᱜᱩᱨᱩ ᱵᱟᱵᱟ ᱚᱠᱟᱴᱟᱜ ᱠᱟᱨᱟᱢ ᱠᱟᱱᱟ? ᱱᱚᱣᱟ ᱫᱚ ᱠᱟᱱᱟ ᱥᱟᱦᱟᱨ ᱠᱟᱨᱟᱢ, ᱚᱠᱟ ᱫᱚ ᱢᱟᱜ ᱢᱚᱬᱮ ᱠᱟᱨᱟᱢ, ᱚᱠᱟ ᱫᱚᱠᱚ ᱢᱮᱛᱟᱜ ᱠᱟᱱᱟ ᱰᱟᱺᱜᱩᱣᱟᱹ ᱠᱟᱨᱟᱢ, ᱢᱟᱜ ᱢᱚᱬᱮ ᱠᱟᱨᱟᱢ, ᱚᱱᱟ ᱱᱚᱣᱟ ᱫᱚ ᱥᱟᱦᱟᱨ ᱠᱟᱨᱟᱢ ᱠᱚ ᱢᱮᱛᱟᱜ ᱠᱟᱱᱟ, ᱟᱹᱛᱩ ᱵᱟᱯᱞᱟ ᱠᱟᱨᱟᱢ ᱱᱚᱣᱟ ᱫᱚ᱾ ᱱᱚᱣᱟ ᱫᱚ ᱥᱟᱦᱟᱨ ᱠᱟᱨᱟᱢ ᱠᱚ ᱢᱮᱛᱟᱜ ᱠᱟᱱᱟ᱾ ᱟᱪᱪᱷᱟ, ᱜᱩᱨᱩ ᱵᱟ, ᱱᱤᱭᱟᱹ ᱢᱤᱫᱴᱟᱝ ᱠᱩᱠᱞᱤ ᱛᱟᱦᱮᱱᱟ, ᱵᱚᱞᱮ ᱦᱟᱨ ᱡᱟᱭᱜᱟ ᱨᱮᱜᱮ ᱚᱱᱠᱟ ᱫᱟᱬᱟ ᱦᱩᱭᱩᱜ ᱠᱟᱱᱟ ᱥᱮ ᱧᱮᱞ ᱦᱩᱭᱩᱜ ᱠᱟᱱᱟ ᱴᱚᱞᱟ ᱯᱟᱲᱟ ᱨᱮᱜᱮ, ᱵᱚᱞᱮ ᱠᱟᱨᱟᱢ ᱨᱮᱭᱟᱜ ᱡᱟᱦᱟᱸ ᱵᱚᱸᱜᱟ ᱵᱩᱨᱩ ᱠᱟᱱᱟ, ᱪᱮᱫᱟᱜ ᱧᱤᱫᱟᱹ ᱜᱮ ᱵᱚᱞᱮ ᱦᱩᱭᱩᱜᱼᱟ? ᱱᱚᱣᱟ ᱫᱤᱱ ᱵᱟᱭ ᱦᱩᱭ ᱫᱟᱲᱮᱭᱟᱜᱼᱟ? ᱱᱚᱣᱟ ᱫᱚ ᱦᱩᱭ ᱫᱚ ᱦᱩᱭ ᱫᱟᱲᱮᱭᱟᱜ ᱜᱮᱭᱟ, ᱛᱚ ᱫᱤᱱ ᱨᱮᱭᱟᱜ ᱚᱱᱠᱟ ᱚᱯᱥᱚᱨ ᱵᱟᱝ ᱧᱟᱢᱚᱜ ᱠᱟᱱᱛᱮ ᱵᱚᱞᱮ ᱧᱤᱫᱟᱹ ᱠᱚ ᱚᱯᱥᱚᱨᱚᱜ ᱠᱟᱱᱟ᱾ ᱫᱤᱱ ᱫᱚ ᱚᱱᱟ ᱠᱚ ᱵᱚᱸᱜᱟ ᱵᱩᱨᱩᱜ ᱠᱟᱱᱟ ᱡᱟᱦᱮᱨ ᱛᱷᱟᱱ ᱨᱮ, ᱟᱫᱚ ᱚᱱᱟᱛᱮ ᱟᱹᱭᱩᱵ ᱜᱮ ᱱᱚᱣᱟ ᱯᱨᱳᱜᱨᱟᱢ ᱫᱚᱠᱚ ᱦᱩᱭ ᱦᱚᱪᱚᱭᱮᱫᱟ᱾ ᱟᱪᱪᱷᱟ, ᱟᱪᱪᱷᱟ, ᱢᱟᱱᱮ ᱱᱚᱣᱟ ᱠᱟᱹᱢᱤ ᱦᱚᱨᱟ ᱫᱚ ᱫᱤᱱ ᱦᱚᱸ ᱦᱮᱸ, ᱫᱤᱱ ᱦᱚᱸ ᱦᱩᱭᱩᱜ ᱜᱮᱭᱟ ᱵᱚᱞᱮ᱾ ᱟᱫᱚ ᱧᱤᱫᱟᱹ ᱜᱮ ᱡᱟᱹᱥᱛᱤ ᱫᱚ ᱚᱱᱟ ᱥᱟᱦᱟᱨᱚᱜ ᱤᱭᱟᱹ ᱛᱮᱠᱚ ᱯᱨᱳᱜᱨᱟᱢ ᱮᱫᱟ᱾ ᱪᱮᱫᱟᱜ ᱧᱤᱫᱟᱹ ᱫᱚ ᱠᱤᱥᱟᱹ ᱠᱟᱹᱦᱱᱤ ᱦᱩᱭᱩᱜ ᱠᱟᱱᱟ ᱢᱚᱡᱽ ᱢᱚᱡᱽ ᱵᱚᱸᱜᱟ ᱵᱩᱨᱩ ᱨᱮᱭᱟᱜ᱾ ᱟᱵᱚ ᱚᱠᱟ ᱫᱚ ᱥᱨᱤᱥᱴᱤ ᱵᱚᱸᱜᱟ ᱦᱮᱱᱟᱜ ᱵᱚᱱᱟ ᱴᱷᱟᱹᱠᱩᱨ ᱡᱤ ᱨᱮᱱ, ᱩᱱᱠᱩ ᱥᱤᱨᱡᱟᱹᱣ ᱠᱚ, ᱟᱫᱚ ᱚᱱᱟᱜᱮ ᱞᱮᱱᱫᱮᱱ ᱟᱨ ᱩᱱᱤᱭᱟᱜ ᱞᱤᱞᱟᱹ ᱤᱭᱟᱹ ᱛᱮᱜᱮ ᱧᱤᱫᱟᱹ ᱜᱮᱠᱚ ᱯᱨᱳᱜᱨᱟᱢ ᱱᱚᱣᱟ ᱫᱚᱠᱚ ᱦᱩᱭ ᱦᱚᱪᱚᱭᱮᱫᱟ ᱥᱟᱦᱟᱨ ᱠᱟᱨᱟᱢ ᱫᱚ᱾ ᱟᱨ ᱜᱩᱨᱩ ᱵᱟ, ᱢᱤᱫᱴᱮᱡ ᱠᱟᱛᱷᱟ ᱱᱟᱦᱟᱜ, ᱡᱮ ᱱᱚᱣᱟ ᱡᱮ ᱥᱟᱦᱟᱨ ᱠᱟᱨᱟᱢ ᱠᱟᱱᱟ, ᱱᱚᱣᱟ ᱫᱚ ᱚᱠᱟ ᱪᱟᱸᱫᱚ ᱠᱷᱚᱱ ᱚᱠᱟ ᱪᱟᱸᱫᱚ ᱫᱷᱟᱹᱨᱤᱡ ᱱᱚᱣᱟ ᱠᱟᱹᱢᱤ ᱞᱮᱠᱷᱟᱱ ᱥᱟᱹᱜᱩᱱ ᱦᱩᱭ ᱠᱚᱜᱼᱟ? ᱱᱚᱣᱟ ᱫᱚ ᱥᱟᱹᱜᱩᱱ ᱫᱚ ᱡᱮᱭᱥᱮ ᱠᱤ ᱱᱚᱣᱟ ᱵᱷᱟᱫᱚᱨ ᱪᱟᱸᱫᱚ ᱠᱷᱚᱡ ᱠᱟᱱᱟ ᱵᱚᱞᱮ, ᱟᱫᱚ ᱡᱟᱹᱥᱛᱤ ᱫᱚ ᱟᱹᱥᱤᱱ ᱟᱨ ᱠᱟᱨᱛᱤᱠ ᱜᱮ, ᱟᱨ ᱱᱚᱣᱟ ᱢᱟᱜᱽ ᱪᱟᱸᱫᱚ ᱦᱚᱸ ᱦᱩᱭᱩᱜ ᱠᱟᱱ ᱜᱮᱭᱟ᱾ ᱱᱤᱭᱟᱹ ᱠᱚ ᱪᱟᱸᱫᱚ ᱨᱮᱫᱚ ᱟᱹᱰᱤ ᱥᱟᱦᱟᱨ ᱜᱮ ᱦᱩᱭᱩᱜ ᱠᱟᱱᱟ᱾ ᱟᱪᱪᱷᱟ, ᱯᱷᱟᱹᱜᱩᱱ ᱠᱷᱚᱱᱟᱜ, ᱯᱷᱟᱹᱜᱩᱱ ᱟᱨ ᱪᱟᱹᱛ ᱫᱚ ᱚᱱᱛᱮ ᱥᱟᱦᱟᱨ ᱫᱚ ᱵᱟᱹᱱᱩᱜᱼᱟ, ᱢᱟᱜᱽ ᱪᱟᱸᱫᱚ ᱫᱚ ᱵᱚᱞᱮ ᱢᱮᱱᱟᱜᱼᱟ, ᱟᱹᱥᱤᱱ, ᱠᱟᱨᱛᱤᱠ, ᱢᱟᱜᱽ ᱨᱮᱫᱚ ᱵᱚᱞᱮ᱾ ᱟᱨ ᱱᱚᱛᱮ ᱵᱷᱟᱫᱚᱨ ᱢᱟᱹᱦᱱᱟᱹ, ᱱᱚᱣᱟ ᱫᱚ ᱟᱹᱰᱤ ᱥᱟᱦᱟᱨ ᱜᱮ ᱦᱩᱭᱩᱜ ᱠᱟᱱᱟ᱾ ᱟᱪᱪᱷᱟ, ᱟᱪᱪᱷᱟ᱾ ᱟᱨ ᱜᱩᱨᱩ ᱵᱟ, ᱱᱚᱝᱠᱟ ᱱᱟᱦᱟᱜ ᱧᱮᱞ ᱠᱟᱱᱟ, ᱡᱟᱦᱟᱸ ᱠᱚᱨᱮ ᱟᱨ ᱠᱚ ᱟᱛᱳ ᱴᱚᱞᱟ ᱨᱮᱧ ᱧᱮᱞ ᱵᱟᱲᱟ ᱟᱠᱟᱫᱟᱹᱧ, ᱫᱟᱬᱟ ᱟᱠᱟᱫᱟᱹᱧ, ᱢᱮᱱᱠᱷᱟᱱ ᱱᱚᱝᱠᱟ ᱱᱟᱦᱟᱜ ᱠᱟᱨᱟᱢ ᱵᱚᱸᱜᱟ ᱡᱟᱦᱟᱸ ᱫᱚ ᱢᱮᱱᱟᱜᱼᱟ ᱯᱩᱡᱟᱹ ᱨᱮ, ᱛᱚ ᱚᱸᱰᱮ ᱱᱟᱦᱟᱜ ᱧᱮᱞ ᱠᱟᱫᱟ ᱠᱟᱭᱨᱟ ᱠᱚ, ᱱᱟᱹᱨᱭᱟᱹᱲ ᱠᱚ, ᱞᱟᱹᱰᱩ, ᱢᱤᱴᱷᱟᱭ, ᱟᱭᱢᱟ ᱠᱤᱪᱷᱩ ᱱᱚᱝᱠᱟᱱᱟᱜ ᱡᱤᱱᱤᱥ, ᱢᱮᱱᱠᱷᱟᱱ ᱱᱚᱸᱰᱮ ᱚᱱᱟ ᱵᱟᱝ ᱧᱮᱞᱚᱜ ᱠᱟᱱᱟ, ᱪᱤᱠᱟᱛᱮ? ᱱᱚᱣᱟ ᱫᱚ ᱟᱵᱚ ᱫᱚ ᱡᱮᱭᱥᱮ ᱠᱤ ᱟᱹᱫ ᱢᱟᱱᱣᱟ ᱨᱮᱱ ᱦᱚᱯᱚᱱ ᱵᱚ ᱦᱩᱭᱱᱟ, ᱟᱵᱚ ᱫᱚ ᱟᱹᱫᱤᱵᱟᱹᱥᱤ, ᱚᱱᱟᱛᱮ ᱱᱚᱣᱟ ᱠᱚᱫᱚ ᱵᱟᱵᱚᱱ ᱪᱟᱲᱦᱟᱣ ᱮᱫᱟ᱾ ᱱᱚᱣᱟ ᱫᱚ, ᱱᱚᱣᱟ ᱨᱮᱭᱟᱜ ᱥᱚᱛ ᱥᱚᱢᱯᱚᱫ ᱫᱚ ᱵᱟᱹᱱᱩᱜᱼᱟ᱾ ᱚᱱᱟ ᱫᱚ ᱵᱚᱸᱜᱟ ᱵᱩᱨᱩ ᱦᱤᱱᱫᱩ ᱫᱷᱚᱨᱚᱢ ᱨᱮ ᱪᱟᱞᱟᱜ ᱠᱟᱱᱟ, ᱟᱨ ᱱᱚᱣᱟ ᱫᱚ ᱟᱵᱚ ᱦᱚᱲ ᱦᱚᱯᱚᱱᱟᱜ ᱟᱹᱨᱤᱪᱟᱹᱞᱤ ᱨᱮᱭᱟᱜ ᱠᱟᱱᱟ᱾ ᱟᱹᱫ ᱢᱟᱱᱣᱟ, ᱚᱠᱟ ᱫᱚ ᱦᱟᱸᱥ ᱦᱟᱸᱥᱤᱞ ᱪᱮᱬᱮ ᱵᱚᱱ ᱠᱷᱚᱱ ᱵᱚ ᱡᱚᱱᱚᱢ ᱟᱠᱟᱱᱟ, ᱩᱱᱠᱩ ᱦᱚᱲᱟᱜ ᱟᱹᱨᱤᱪᱟᱹᱞᱤ ᱠᱟᱱᱟ ᱱᱚᱣᱟ ᱫᱚ᱾ ᱟᱨ ᱩᱱᱠᱩ ᱫᱚᱯᱟᱨ ᱡᱩᱜᱽ ᱵᱮᱲᱟ ᱫᱚ ᱩᱱᱠᱩ ᱫᱚ ᱱᱟᱹᱨᱭᱟᱹᱲ ᱠᱚ, ᱚᱱᱟ ᱠᱚ ᱯᱷᱚᱞ ᱯᱷᱚᱞᱟ ᱠᱚ ᱪᱟᱲᱦᱟᱣ ᱮᱫᱟ᱾ ᱟᱫᱚ ᱟᱵᱚ ᱫᱚ ᱦᱚᱲ ᱦᱚᱯᱚᱱ ᱤᱭᱟᱹᱛᱮ ᱟᱵᱚ ᱫᱚ ᱱᱚᱜᱼᱚᱭ ᱦᱩᱲᱩ ᱜᱮᱞᱮ, ᱦᱩᱲᱩ ᱫᱟᱱᱟ, ᱞᱚᱠᱠᱷᱤ ᱞᱚᱪᱷᱢᱤ, ᱱᱤᱭᱟᱹ ᱜᱮ ᱟᱵᱚ ᱫᱚᱵᱚᱱ ᱥᱟᱦᱟᱨ ᱥᱚᱢᱯᱚᱫ ᱫᱟ, ᱚᱱᱟ ᱛᱮᱵᱚᱱ ᱠᱟᱨᱟᱢ ᱫᱟ ᱵᱚᱞᱮ ᱱᱚᱣᱟ ᱫᱚ᱾ ᱟᱪᱪᱷᱟ ᱜᱩᱨᱩ ᱵᱟ, ᱚᱱᱠᱟ ᱱᱟᱦᱟᱜ ᱠᱟᱹᱴᱤᱡ ᱠᱟᱹᱴᱤᱡ ᱠᱩᱠᱞᱤ ᱛᱟᱦᱮᱱᱟ᱾ ᱛᱮᱦᱮᱧ ᱫᱚ ᱜᱩᱨᱩ ᱵᱟ ᱠᱟᱱᱛᱮᱢ ᱛᱷᱚᱲᱟ ᱟᱞᱮ ᱦᱚᱸᱞᱮ ᱵᱩᱡᱷᱟᱹᱣ ᱡᱚᱱᱚᱜ ᱥᱮ ᱫᱤᱥᱚᱢ ᱦᱚᱲ ᱱᱚᱣᱟ ᱢᱟᱫᱽᱫᱷᱚᱢ ᱛᱮᱠᱚ ᱵᱟᱰᱟᱭ ᱡᱚᱱᱚᱜᱼᱟ᱾ ᱛᱮᱦᱮᱧ ᱱᱟᱦᱟᱜ ᱟᱵᱚ ᱚᱲᱟᱜ ᱠᱚ ᱫᱩᱣᱟᱹᱨ ᱠᱚᱨᱮ ᱵᱚᱱ ᱧᱮᱞ ᱠᱷᱟᱱ ᱢᱟ, ᱡᱚᱱᱚᱜ ᱫᱚ ᱱᱟᱦᱟᱜ ᱟᱹᱰᱤ ᱵᱚᱱ ᱢᱟᱱ ᱢᱟᱱᱚᱛᱟᱜᱼᱟ ᱥᱮ ᱡᱚᱱᱚᱜ ᱦᱟᱴᱟᱜ ᱪᱮᱛᱟᱱ ᱵᱟᱝ ᱵᱚᱱ ᱫᱚᱦᱚᱭᱟ᱾ ᱛᱮᱦᱮᱧ ᱢᱮᱱᱠᱷᱟᱱ ᱥᱟᱡᱟᱣ ᱥᱟᱯᱲᱟᱣ ᱧᱮᱞᱚᱜ ᱠᱟᱱᱟ ᱦᱟᱴᱟᱜ ᱪᱮᱛᱟᱱ, ᱱᱚᱣᱟ ᱱᱟᱦᱟᱜ ᱚᱠᱟ ᱞᱮᱠᱟ? ᱱᱚᱣᱟ ᱫᱚ ᱛᱤᱦᱤᱧ ᱫᱚ ᱱᱚᱣᱟ ᱥᱚ ᱥᱚᱢᱯᱚᱫ ᱦᱩᱭᱩᱜ ᱠᱟᱱᱟ, ᱚᱱᱟ ᱨᱮᱭᱟᱜ ᱡᱚᱵᱠᱤ ᱞᱩᱠᱠᱷᱤ ᱫᱟᱱᱟ, ᱱᱚᱣᱟ ᱨᱮᱭᱟᱜ ᱠᱟᱨᱟᱢ ᱧᱩᱛᱩᱢ ᱛᱮ ᱥᱩᱨ ᱥᱚᱢᱯᱚᱫ ᱠᱟᱱᱟ᱾ ᱱᱚᱣᱟ ᱫᱚ ᱵᱚᱞᱮ ᱮᱠᱮᱱ ᱟᱵᱚᱣᱟᱜ ᱱᱚᱣᱟ ᱥᱚ ᱥᱚᱢᱯᱚᱫ ᱟᱜᱟ ᱯᱩᱡᱟᱹ ᱨᱮᱭᱟᱜ ᱠᱟᱱᱟ᱾ ᱟᱫᱚ ᱚᱱᱟᱛᱮ ᱛᱤᱦᱤᱧ ᱫᱚ ᱱᱚᱣᱟ ᱫᱟᱹᱠᱷᱤᱞ ᱠᱟᱱᱟ ᱡᱚᱛᱚ ᱜᱮ᱾ ᱛᱤᱱᱟᱹᱜ ᱚᱱᱟ ᱦᱩᱲᱩ ᱜᱮᱞᱮ, ᱡᱚᱱᱚᱜ ᱢᱮᱱᱟᱜᱼᱟ, ᱠᱷᱟᱹᱨᱟᱹᱭ ᱦᱟᱴᱟᱜ, ᱱᱚᱣᱟ ᱠᱚ ᱮᱠᱮᱱ ᱱᱚᱣᱟ ᱟᱸᱜᱷᱟᱬ ᱪᱟᱸᱫᱳ ᱨᱮᱭᱟᱜ ᱠᱟᱱᱟ ᱱᱚᱣᱟ ᱥᱚ ᱥᱚᱢᱯᱚᱫ ᱫᱚ᱾ ᱚᱱᱟᱛᱮ ᱟᱹᱥᱤᱱ ᱠᱟᱨᱛᱤᱠ ᱱᱚᱣᱟ ᱥᱟᱱᱟᱢ ᱫᱤᱱ ᱨᱮᱭᱟᱜ ᱱᱚᱣᱟ ᱫᱚ ᱥᱚᱦᱨᱟ ᱥᱚᱢᱯᱚᱫ, ᱱᱚᱣᱟ ᱫᱚ ᱚᱱᱟᱛᱮ ᱱᱚᱣᱟ ᱫᱚ ᱥᱟᱡᱟᱣ ᱥᱟᱯᱲᱟᱣ ᱦᱮᱡ ᱟᱠᱟᱱᱟ᱾ ᱟᱨ ᱱᱚᱣᱟ ᱜᱮ ᱵᱤᱱᱛᱤ ᱠᱟᱹᱦᱱᱤ ᱠᱟᱱᱟ᱾ ᱱᱚᱣᱟ ᱨᱮᱭᱟᱜ ᱥᱟᱦᱟᱨ ᱦᱚᱸ ᱵᱚᱞᱮ ᱢᱮᱱᱟᱜᱼᱟ ᱚᱲᱟᱜ ᱥᱮᱫ ᱨᱮ᱾ ᱚᱱᱟᱛᱮ᱾ ᱟᱪᱪᱷᱟ ᱜᱩᱨᱩ ᱵᱟᱵᱟ, ᱱᱚᱣᱟ ᱫᱷᱟᱹᱨᱛᱤ ᱨᱮ ᱱᱟᱦᱟᱜ ᱯᱟᱹᱦᱤᱞ ᱢᱟᱱᱣᱟ ᱫᱚ ᱛᱤᱱᱟᱹᱜ ᱵᱚᱱ ᱥᱤᱨᱡᱟᱹᱣ ᱞᱮᱱᱟ? ᱯᱟᱹᱦᱤᱞ ᱢᱟᱱᱣᱟ ᱫᱚ ᱚᱱᱛᱮ ᱡᱚᱵᱠᱤ ᱟᱱ ᱠᱟᱞ ᱨᱮᱫᱚ ᱠᱤᱱ ᱛᱟᱦᱮᱸ ᱠᱟᱱᱟ ᱵᱟᱨᱭᱟ ᱜᱮ᱾ ᱵᱚᱞᱮ ᱦᱟᱝ ᱠᱟ ᱧᱩᱛ ᱨᱮᱫᱚ ᱵᱚᱞᱮ ᱵᱟᱨᱭᱟ ᱠᱤᱱ ᱥᱤᱨᱡᱟᱹᱣ ᱠᱟᱱᱟ᱾ ᱟᱨ ᱤᱱᱟᱹ ᱠᱟᱛᱮ ᱵᱟᱫ ᱫᱚ ᱚᱱᱛᱮ ᱟᱨᱦᱚᱸ ᱩᱱᱠᱤᱱ ᱠᱤᱱ ᱥᱤᱨᱡᱟᱹᱣ ᱠᱮᱫ ᱠᱚᱣᱟ᱾ ᱟᱫᱚ ᱟᱨᱦᱚᱸ ᱵᱚᱸᱜᱟ ᱵᱩᱨᱩ ᱠᱤᱱ ᱥᱤᱨᱡᱟᱹᱣ ᱠᱤᱱ ᱥᱨᱤᱥᱴᱤ ᱠᱮᱫ ᱠᱚᱣᱟ᱾ ᱩᱱᱠᱤᱱ ᱫᱚ ᱟᱹᱠᱤᱱᱟᱜ ᱟᱥᱤᱨᱵᱟᱫᱽ ᱛᱮᱜᱮ ᱩᱱᱠᱤᱱ ᱠᱤᱱ ᱥᱤᱨᱡᱟᱹᱣ ᱠᱮᱫ ᱠᱚᱣᱟ᱾ ᱱᱚᱣᱟ ᱫᱷᱟᱹᱨᱛᱤ ᱨᱮᱱ ᱯᱟᱹᱦᱤᱞ ᱢᱟᱱᱣᱟ ᱫᱚ ᱚᱠᱚᱭ ᱵᱚᱱ ᱢᱮᱱ ᱠᱮᱠᱤᱱᱟ ᱜᱩᱨᱩ ᱵᱟᱵᱟ? ᱱᱚᱣᱟ ᱨᱮᱱ ᱯᱟᱹᱦᱤᱞ ᱢᱟᱱᱣᱟ ᱫᱚ ᱡᱮᱭᱥᱮ ᱟᱵᱚ ᱠᱚ ᱛᱟᱦᱮᱸ ᱠᱟᱱᱟ, ᱩᱱᱠᱤᱱ ᱫᱚᱠᱚ ᱢᱮᱛᱟ ᱠᱤᱱ ᱠᱟᱱᱟ ᱪᱮᱬᱮ ᱵᱤᱞᱤ ᱠᱷᱚᱱ ᱠᱤᱱ ᱡᱚᱱᱚᱢ ᱠᱟᱱ ᱛᱟᱦᱮᱸᱫ, ᱩᱱᱠᱤᱱ ᱫᱚᱠᱚ ᱢᱮᱛᱟ ᱠᱟᱱᱟ ᱯᱤᱞᱪᱩ ᱵᱩᱲᱦᱤ ᱟᱨ ᱯᱤᱞᱪᱩ ᱦᱟᱲᱟᱢ᱾ ᱩᱱᱠᱤᱱ ᱠᱤᱱ ᱟᱪᱪᱷᱟ, ᱱᱩᱠᱤᱱ ᱴᱷᱮᱱ ᱠᱷᱚᱱ ᱜᱮ ᱢᱟᱱᱣᱟ ᱫᱚᱵᱚᱱ ᱯᱮᱨᱮᱡ ᱠᱮᱫᱟ᱾ ᱯᱮᱨᱮᱡ ᱠᱮᱫᱟ ᱩᱱᱠᱤᱱ ᱴᱷᱮᱱ ᱠᱷᱚᱱ ᱜᱮ᱾ ᱟᱪᱪᱷᱟ ᱜᱩᱨᱩ ᱵᱟᱵᱟ, ᱛᱮᱦᱮᱧ ᱫᱚ ᱱᱟᱦᱟᱜ ᱱᱚᱣᱟ ᱪᱮᱱᱮᱞ ᱢᱟᱫᱽᱫᱷᱚᱢ ᱛᱮ ᱥᱮ ᱱᱚᱣᱟ ᱱᱤᱭᱩᱡᱽ ᱢᱟᱫᱽᱫᱷᱚᱢ ᱛᱮ ᱟᱭᱢᱟ ᱦᱚᱲ ᱠᱚ ᱵᱟᱰᱟᱭ ᱨᱮᱭᱟᱜ ᱠᱚ ᱠᱳᱥᱤᱥᱚᱜᱼᱟ, ᱥᱮ ᱚᱠᱟᱨᱮᱱ ᱠᱟᱱᱟᱭ ᱜᱩᱨᱩ ᱵᱟᱵᱟ, ᱪᱮᱫ ᱞᱮᱠᱟ ᱜᱩᱨᱩ ᱵᱟᱵᱟ᱾ ᱠᱟᱹᱴᱤᱡ ᱱᱟᱦᱟᱜ ᱜᱩᱨᱩ ᱵᱟᱵᱟ, ᱱᱚᱣᱟ ᱛᱟᱦᱮᱱᱟ ᱠᱟᱛᱷᱟ, ᱢᱤᱫᱴᱟᱝ ᱠᱟᱹᱴᱤᱡ ᱢᱟᱨᱟᱝ ᱥᱚᱨᱴᱠᱟᱴ ᱨᱮ ᱱᱟᱦᱟᱜ ᱢᱤᱫᱴᱟᱝ ᱢᱤᱫ ᱨᱟᱹᱲ ᱛᱮ ᱟᱢᱟᱜ ᱡᱟᱦᱟᱸᱴᱟᱜ ᱜᱮ ᱛᱟᱦᱟᱸ ᱨᱮ ᱟᱸᱡᱚᱢ ᱵᱚᱱ ᱢᱮ᱾ ᱟᱪᱪᱷᱟ, ᱠᱟᱹᱴᱤᱡ ᱥᱚᱨᱴ ᱛᱮ᱾ ᱛᱤᱨᱮ ᱨᱮ ᱛᱟᱦᱟᱸ ᱨᱮ ᱛᱟᱱ ᱱᱟ ᱛᱨᱟᱱᱟ, ᱛᱟᱦᱟᱸ ᱨᱮ ᱛᱟᱱ ᱱᱟ ᱛᱨᱟᱱᱟ, ᱛᱟᱦᱟᱸ ᱨᱮ ᱛᱟᱱ ᱱᱟ ᱱᱟ ᱛᱨᱟᱱᱟ, ᱱᱟ ᱨᱮ ᱱᱟ ᱱᱟ ᱤᱭᱟᱹ ᱦᱚ ᱨᱮ, ᱛᱟᱦᱟᱸ ᱨᱮ ᱛᱟᱱ ᱱᱟ ᱱᱟ ᱛᱨᱟᱱᱟ, ᱛᱟᱦᱟᱸ ᱨᱮ ᱛᱟᱱ ᱱᱟ ᱛᱨᱟᱱᱟ ᱦᱚ᱾ ᱠᱩᱸᱫᱟᱹᱱᱮ ᱠᱩᱸᱫᱟᱹᱱᱮ ᱠᱚᱱᱟᱹᱦᱤ ᱥᱨᱤ ᱡᱟᱞᱟ ᱠᱩᱸᱫᱟᱹᱱ ᱢᱟᱱᱮᱣᱟ, ᱠᱚᱱᱟᱹᱦᱤ ᱥᱨᱤ ᱡᱟᱞᱟ ᱫᱩᱭᱚ ᱜᱚᱱᱮ ᱢᱟᱱᱮᱣᱟ, ᱤᱭᱟᱹ ᱦᱚ ᱨᱮ ᱠᱚᱱᱟᱹᱦᱤ ᱥᱨᱤ ᱡᱟᱞᱟ ᱠᱩᱸᱫᱟᱹᱱ ᱢᱟᱱᱮ᱾ ᱛᱤᱨᱮ ᱨᱮ ᱛᱟᱦᱟᱸ ᱨᱮ ᱛᱟ ᱱᱟ ᱱᱟ ᱛᱨᱟ ᱱᱟ, ᱛᱟᱦᱟᱸ ᱨᱮ ᱛᱟ ᱱᱟᱦᱟ ᱛᱨᱟ ᱱᱟ, ᱛᱟᱦᱟᱸ ᱨᱮ ᱛᱟ ᱱᱟ ᱱᱟ ᱛᱨᱟ ᱱᱟ ᱱᱟᱦᱟ ᱨᱮ ᱱᱟ ᱱᱟ ᱤᱭᱟᱹ ᱦᱚ ᱨᱮ, ᱛᱟᱦᱟᱸ ᱨᱮ ᱛᱟ ᱱᱟ ᱱᱟ ᱛᱨᱟ ᱱᱟ ᱱᱟᱦᱟ ᱱᱟ ᱱᱟ᱾ ᱠᱩᱸᱫᱟᱹᱱᱮ ᱠᱩᱸᱫᱟᱹᱱᱮ ᱴᱷᱟᱹᱠᱩᱨ ᱦᱤᱸᱥᱤ ᱡᱟᱞᱟ ᱫᱩᱭᱚ ᱜᱚᱰᱮ ᱢᱟᱱᱮᱣᱟ, ᱴᱷᱟᱹᱠᱩᱨ ᱦᱤᱸᱥᱤ ᱡᱟᱞᱟ ᱠᱩᱸᱫᱟᱹᱱ ᱢᱟᱱᱮᱣᱟ᱾ ᱟᱹᱰᱤ ᱱᱟᱯᱟᱭ, ᱟᱹᱰᱤ ᱱᱟᱯᱟᱭ᱾ ᱠᱟᱹᱴᱤᱡ ᱱᱟᱦᱟᱜ ᱱᱚᱣᱟ ᱥᱚᱨᱴ ᱛᱮ ᱛᱷᱚᱲᱟ ᱜᱟᱱ ᱱᱚᱣᱟ ᱨᱮᱭᱟᱜ ᱢᱟᱱᱮ ᱱᱟᱦᱟᱜ ᱚᱠᱟ ᱞᱮᱠᱟ ᱛᱷᱚᱲᱟ ᱜᱟᱱᱮᱢ ᱞᱟᱹᱭᱟ ᱠᱟᱛᱷᱟ ᱛᱮ, ᱱᱚᱣᱟ ᱡᱟᱦᱟᱸᱢ ᱥᱮᱨᱮᱧ ᱠᱮᱫ ᱚᱱᱟ ᱨᱮᱭᱟᱜ᱾ ᱱᱚᱣᱟ ᱫᱚ ᱠᱟᱨᱟᱢ ᱟᱹᱜᱩ ᱨᱮᱭᱟᱜ ᱥᱟᱦᱟᱨ ᱥᱟᱜᱽᱨᱟ, ᱱᱚᱣᱟ ᱫᱚ ᱛᱷᱟᱲ ᱥᱮᱨᱮᱧ ᱠᱟᱱᱟ᱾ ᱟᱫᱚ ᱱᱚᱣᱟ ᱛᱮᱜᱮ ᱠᱚᱨᱚᱢ ᱠᱚᱯᱟ ᱫᱚ ᱩᱱᱤ ᱟᱨ ᱵᱟᱹᱱᱤᱡ ᱟᱹᱜᱩᱭᱮᱫᱮ ᱠᱟᱱᱟᱭ᱾ ᱟᱪᱪᱷᱟ᱾ ᱱᱚᱣᱟ ᱫᱚ ᱠᱩᱞᱦᱤ ᱨᱮᱫᱚ ᱵᱚᱞᱮ, ᱢᱟᱡᱷᱠᱩᱨᱤ ᱟᱠᱷᱲᱟ ᱨᱮᱫᱚ ᱱᱚᱣᱟ ᱥᱮᱨᱮᱧ᱾ ᱱᱚᱣᱟ ᱥᱮᱨᱮᱧ ᱠᱟᱱᱟ᱾ ᱪᱚᱞᱚ ᱴᱷᱤᱠ ᱜᱮᱭᱟ ᱱᱟᱦᱟᱜ᱾ ᱟᱨ ᱜᱩᱨᱩ ᱵᱟ, ᱱᱚᱝᱠᱟ ᱜᱮ ᱱᱟᱦᱟᱜ ᱮᱠᱞᱟ ᱜᱮᱢ ᱫᱟᱬᱟᱱᱟ ᱥᱮ ᱟᱢᱨᱮᱱ ᱥᱚᱸᱜᱮ ᱴᱤᱢ ᱠᱚ ᱱᱚᱝᱠᱟ ᱢᱮᱱᱟᱜ ᱠᱚᱛᱟᱢᱟ? ᱡᱮᱞᱮᱠᱟ ᱯᱷᱩᱴᱵᱚᱞ ᱴᱤᱢ ᱨᱮᱫᱚ ᱟᱭᱢᱟ ᱠᱚᱲᱟ ᱠᱚ ᱛᱟᱦᱮᱱᱟ, ᱥᱟᱸᱜᱮ ᱠᱚᱲᱟ ᱠᱚ ᱠᱷᱮᱞ ᱠᱚ, ᱱᱚᱝᱠᱟ ᱟᱢᱨᱮᱱ ᱦᱚᱸ ᱴᱤᱢ ᱢᱮᱱᱟᱜ ᱠᱚᱣᱟ ᱥᱮ ᱮᱠᱞᱟ ᱜᱮᱭᱟᱢ? ᱱᱚᱣᱟ ᱴᱤᱢ ᱢᱮᱱᱟᱜ ᱛᱤᱧ ᱜᱮᱭᱟ, ᱱᱚᱣᱟ ᱨᱮ ᱮᱠᱞᱟ ᱫᱚ ᱵᱟᱹᱧ ᱫᱟᱬᱟᱱ ᱠᱟᱱᱟ, ᱱᱚᱣᱟ ᱨᱮᱦᱚᱸ ᱥᱚᱸᱜᱮ ᱞᱮ ᱛᱟᱦᱮᱱ ᱠᱟᱱᱟ, ᱵᱟᱨ ᱦᱚᱲ ᱯᱮ ᱦᱚᱲ ᱛᱮᱞᱮ ᱛᱟᱦᱮᱱ ᱠᱟᱱᱟ᱾ ᱦᱮᱸ, ᱥᱚᱸᱜᱮ ᱞᱮ ᱛᱟᱦᱮᱱ ᱠᱟᱱᱟ᱾ ᱟᱪᱪᱷᱟ, ᱩᱱᱠᱩ ᱟᱢᱨᱮᱱ ᱡᱟᱦᱟᱸᱭ ᱥᱚᱸᱜᱮ ᱠᱚ ᱢᱮᱱᱟᱜ ᱠᱚ ᱫᱚ ᱟᱥᱮ ᱯᱟᱥᱮ ᱥᱮ ᱡᱷᱟᱹᱞ ᱨᱮᱱ ᱥᱮ ᱟᱛᱳ ᱨᱮᱱ, ᱩᱱᱠᱩ ᱫᱚ ᱱᱟᱦᱟᱜ? ᱱᱚᱣᱟ ᱫᱚ ᱟᱥᱮ ᱯᱟᱥᱮ ᱛᱷᱚᱲᱟ ᱜᱟᱱ, ᱡᱮᱭᱥᱮ ᱯᱷᱩᱴᱵᱚᱞ ᱜᱟᱛᱮᱜ ᱞᱮᱠᱟ ᱦᱟᱱᱟ ᱴᱚᱞᱟ ᱱᱚᱣᱟ ᱴᱚᱞᱟ, ᱢᱤᱫ ᱟᱛᱳ ᱨᱮᱱ ᱫᱚ ᱵᱟᱝ᱾ ᱚᱱᱠᱟ ᱜᱮ ᱢᱮᱱᱟᱜ ᱠᱚᱛᱤᱧᱟ ᱵᱚᱞᱮ᱾ ᱟᱪᱪᱷᱟ, ᱟᱪᱪᱷᱟ ᱜᱩᱨᱩ ᱵᱟ, ᱢᱤᱫᱴᱟᱝ ᱠᱩᱠᱞᱤ ᱱᱟᱦᱟᱜ, ᱡᱟᱦᱟᱸ ᱫᱚ ᱵᱟᱨᱭᱟ ᱠᱩᱲᱤ ᱜᱤᱫᱽᱨᱟᱹ, ᱵᱟᱨᱭᱟ ᱠᱚᱲᱟ ᱜᱤᱫᱽᱨᱟᱹ, ᱱᱩᱠᱤᱱ ᱱᱟᱦᱟᱜ ᱢᱤᱫ ᱨᱚᱠᱚᱢ ᱥᱟᱯᱲᱟᱣ ᱡᱟᱦᱟᱸ ᱠᱤᱱ ᱧᱮᱞ ᱞᱟ, ᱟᱨ ᱱᱩᱠᱩ ᱫᱚ ᱱᱟᱦᱟᱜ ᱚᱠᱚᱭ ᱠᱟᱱᱟ ᱠᱚ, ᱪᱮᱫ ᱧᱩᱛᱩᱢᱮᱢ ᱮᱢ ᱠᱟᱜ ᱠᱚᱣᱟ ᱥᱮ ᱪᱮᱫ ᱢᱮᱱᱛᱮ ᱥᱟᱯᱲᱟᱣ ᱩᱱᱠᱩᱣᱟᱜ ᱚᱱᱠᱟ ᱫᱚ ᱵᱚᱞᱮ ᱢᱤᱫ ᱨᱚᱠᱚᱢ, ᱵᱟᱨᱭᱟ ᱠᱩᱲᱤ ᱜᱤᱫᱽᱨᱟᱹ ᱩᱱᱠᱤᱱ ᱢᱤᱫ ᱨᱚᱠᱚᱢ ᱥᱟᱯᱲᱟᱣ ᱟᱨ ᱠᱚᱲᱟ ᱜᱤᱫᱽᱨᱟᱹ ᱱᱩᱠᱩ ᱫᱚ ᱦᱟᱸᱜ ᱪᱮᱫ ᱞᱮᱠᱟ? ᱱᱩᱠᱩ ᱫᱚᱧ ᱫᱚᱦᱚ ᱟᱠᱟᱫ ᱠᱚᱣᱟ ᱚᱠᱟ ᱫᱚ ᱡᱚᱵᱠᱤ ᱮᱱᱛᱮᱫ ᱯᱟᱹᱦᱤᱞ ᱨᱮ ᱚᱠᱟ ᱫᱚ ᱠᱚᱨᱚᱢ ᱠᱚᱯᱟᱞ ᱱᱟᱥᱟᱣ ᱞᱮᱱᱟ, ᱩᱱᱠᱤᱱ ᱮᱱᱛᱮᱫ ᱠᱟᱹᱨᱢᱩ ᱫᱷᱟᱹᱨᱢᱩ᱾ ᱟᱫᱚ ᱩᱱᱠᱩ ᱫᱚ ᱠᱟᱹᱨᱢᱩ ᱫᱷᱟᱹᱨᱢᱩ ᱧᱩᱛᱩᱢᱟᱱ ᱛᱮᱜᱮ ᱱᱩᱠᱩ ᱫᱚᱧ ᱥᱟᱯᱲᱟᱣ ᱟᱠᱟᱫ ᱠᱤᱱᱟ᱾ ᱠᱚᱲᱟ ᱜᱤᱫᱽᱨᱟᱹ ᱫᱚ ᱠᱟᱹᱨᱢᱩ ᱫᱷᱟᱹᱨᱢᱩ ᱟᱨ ᱠᱩᱲᱤ ᱜᱤᱫᱽᱨᱟᱹ ᱫᱚ ᱩᱱᱠᱤᱱ ᱨᱮᱱ ᱜᱚᱜᱚ ᱡᱚᱱᱟ ᱠᱚ ᱢᱮᱛᱟᱜ ᱠᱟᱱᱟ ᱱᱟᱥᱚ ᱟᱨ ᱵᱟᱥᱚ᱾ ᱱᱟᱥᱚ᱾ ᱪᱚᱞᱚ ᱴᱷᱤᱠ ᱜᱮᱭᱟ, ᱱᱚᱰᱮ ᱱᱟᱦᱟᱜ ᱜᱩᱨᱩ ᱵᱟᱵᱟ ᱡᱟᱦᱟᱸ ᱵᱚᱱ ᱜᱟᱞᱢᱟᱨᱟᱣᱟᱭ ᱠᱟᱱᱟ ᱟᱨ ᱟᱹᱰᱤ ᱱᱟᱯᱟᱭ ᱜᱮ ᱡᱟᱦᱟᱸ ᱵᱚᱱ ᱠᱩᱠᱞᱤ ᱵᱚᱱ ᱫᱚᱦᱚ ᱠᱮᱫᱟ, ᱥᱟᱱᱟᱢ ᱨᱮᱭᱟᱜ ᱛᱮᱞᱟ ᱵᱚᱱ ᱧᱟᱢ ᱠᱮᱫᱟ᱾ ᱟᱨ ᱱᱚᱰᱮᱱᱟᱜ ᱡᱟᱦᱟᱸ ᱠᱟᱹᱢᱤ ᱦᱚᱨᱟ ᱠᱟᱱᱟ, ᱵᱚᱸᱜᱟ ᱵᱩᱨᱩ ᱠᱟᱹᱢᱤ ᱦᱚᱨᱟ ᱱᱤᱛᱚᱜ ᱪᱟᱞᱟᱜ ᱛᱮᱜᱮ ᱢᱮᱱᱟᱜ ᱟᱠᱟᱫᱼᱟ᱾ ᱟᱨ ᱱᱚᱣᱟ ᱫᱚ ᱱᱟᱦᱟᱜ 2 ᱢᱟᱦᱟ ᱨᱮᱭᱟᱜ ᱱᱚᱰᱮᱱᱟᱜ ᱡᱟᱦᱟᱸ ᱥᱟᱦᱟᱨ ᱠᱟᱨᱟᱢ ᱠᱟᱱᱟ ᱜᱩᱨᱩ ᱵᱟᱵᱟ᱾ ᱦᱮᱸ, ᱱᱚᱣᱟ ᱫᱚ ᱥᱟᱦᱟᱨ ᱠᱟᱨᱟᱢ᱾ ᱟᱨ ᱡᱟᱦᱟᱸ ᱱᱚᱰᱮ ᱥᱟᱦᱟᱨ ᱠᱟᱨᱟᱢ ᱨᱮᱭᱟᱜ ᱠᱟᱹᱢᱤ ᱦᱚᱨᱟ ᱛᱮᱦᱮᱧ ᱫᱚ ᱱᱟᱦᱟᱜ ᱢᱩᱪᱟᱹᱫ ᱥᱮᱫ ᱪᱟᱞᱟᱣ ᱤᱫᱤᱜ ᱠᱟᱱᱟ᱾ ᱟᱨ ᱱᱤᱛᱚᱜ ᱢᱚᱴᱟᱢᱩᱴᱤ ᱦᱟᱸᱜ ᱛᱤᱠᱤᱱᱚᱜ ᱠᱟᱱᱟ, ᱟᱨ ᱱᱚᱣᱟ ᱠᱟᱹᱢᱤ ᱦᱚᱨᱟ ᱫᱚ ᱦᱚᱞᱟ ᱠᱷᱚᱱᱟᱜ ᱮᱛᱚᱦᱚᱵ ᱠᱟᱱᱟ, ᱜᱚᱴᱟ ᱧᱤᱫᱟᱹ ᱠᱚ ᱱᱚᱰᱮ ᱠᱚ ᱟᱸᱜᱟᱣ ᱠᱟᱜᱼᱟ᱾ ᱟᱨ ᱢᱟᱹᱡᱷᱤ ᱛᱷᱟᱱ ᱴᱷᱟᱶ ᱨᱮᱜᱮ ᱢᱮᱱᱟᱜ ᱠᱚᱣᱟ᱾ ᱟᱨ ᱱᱚᱰᱮ ᱱᱟᱦᱟᱜ ᱥᱟᱱᱟᱢ ᱦᱚᱲ ᱜᱮ ᱩᱯᱟᱹᱥ ᱨᱮ ᱢᱮᱱᱟᱜ ᱟᱠᱟᱫ ᱠᱚᱣᱟ, ᱟᱨ ᱟᱹᱰᱤ ᱡᱳᱨᱥᱳᱨ ᱜᱮ ᱱᱚᱝᱠᱟ ᱜᱮ ᱱᱟᱦᱟᱜ ᱱᱩᱠᱩᱣᱟᱜ ᱠᱟᱹᱢᱤ ᱦᱚᱨᱟ, ᱡᱟᱦᱟᱸ ᱫᱚ ᱟᱵᱚ ᱥᱟᱱᱛᱟᱲ ᱥᱚᱢᱟᱡᱽ ᱨᱮ ᱡᱟᱦᱟᱸᱭ ᱠᱚ ᱡᱟᱦᱮᱨ ᱵᱚᱸᱜᱟᱜ ᱦᱚᱲ ᱠᱟᱱᱟ ᱵᱚᱱ ᱱᱟᱦᱟᱜ, ᱱᱚᱣᱟ ᱠᱚᱫᱚ, ᱟᱨ ᱡᱚᱛᱚ ᱦᱚᱲ ᱜᱮ ᱱᱚᱣᱟ ᱠᱚ ᱵᱚᱸᱜᱟ ᱵᱩᱨᱩ ᱫᱟᱲᱮᱭᱟᱜᱼᱟ ᱜᱩᱨᱩ ᱵᱟᱵᱟ, ᱥᱮ ᱮᱠᱮᱱ ᱫᱚ ᱦᱟᱸᱜ ᱡᱟᱦᱮᱨ ᱯᱩᱡᱟᱹᱜ ᱦᱚᱲ ᱜᱮ ᱱᱚᱣᱟ? ᱱᱚᱣᱟ ᱫᱚ ᱩᱱᱠᱩ ᱡᱟᱦᱮᱨ ᱯᱩᱡᱟᱹ ᱦᱚᱲ ᱜᱮ, ᱡᱚᱛᱚ ᱦᱚᱲ ᱫᱚ ᱵᱟᱝ᱾ ᱟᱪᱪᱷᱟ, ᱟᱪᱪᱷᱟ᱾ ᱚᱠᱚᱭ ᱫᱚ ᱟᱭᱢᱟ ᱫᱷᱚᱨᱚᱢ ᱠᱚ ᱪᱟᱞᱟᱣ ᱠᱟᱱᱟ, ᱩᱱᱠᱩ ᱠᱚᱫᱚ ᱵᱟᱝ᱾ ᱵᱟᱝ᱾ ᱚᱠᱚᱭ ᱫᱚ ᱡᱟᱦᱮᱨ ᱛᱷᱟᱱ ᱨᱮ, ᱢᱟᱹᱡᱷᱤ ᱛᱷᱟᱱ ᱨᱮᱠᱚ ᱯᱩᱡᱟᱹᱜ ᱠᱟᱱᱟ, ᱩᱱᱠᱩ ᱜᱮ ᱱᱚᱰᱮ ᱫᱚᱠᱚ ᱯᱩᱡᱟᱹ ᱫᱟᱲᱮᱭᱟᱜᱼᱟ᱾ ᱪᱚᱞᱚ, ᱴᱷᱤᱠ ᱜᱮᱭᱟ᱾ ᱟᱨ ᱱᱚᱰᱮ ᱡᱟᱦᱟᱸ ᱜᱩᱨᱩ ᱵᱟᱵᱟ ᱵᱚᱱ ᱜᱟᱞᱢᱟᱨᱟᱣᱟᱭ ᱠᱟᱱ ᱛᱟᱦᱮᱱᱟ, ᱜᱩᱨᱩ ᱵᱟᱵᱟ, ᱢᱩᱪᱟᱹᱫ ᱨᱮ ᱱᱟᱦᱟᱜ ᱩᱯᱨᱩᱢ ᱱᱟᱦᱟᱜ ᱟᱢᱟᱜ ᱢᱩᱪᱟᱹᱫ ᱨᱮ᱾ ᱦᱳᱭ, ᱤᱧᱟᱹᱜ ᱫᱚ ᱩᱯᱨᱩᱢ ᱫᱚ ᱠᱟᱱᱟ ᱥᱟᱫᱮ ᱢᱟᱨᱟᱱᱰᱤ, ᱟᱹᱛᱩ ᱫᱚ ᱥᱳᱱᱟᱵᱟᱹᱫᱽ, ᱟᱨ ᱯᱨᱚᱠᱷᱚᱸᱰ ᱫᱚ ᱨᱟᱢᱜᱚᱲ ᱯᱟᱲᱟᱣ ᱮᱱ ᱛᱤᱧᱟ᱾ ᱟᱪᱪᱷᱟ, ᱟᱪᱪᱷᱟ, ᱟᱪᱪᱷᱟ᱾ ᱟᱨ ᱯᱚᱧᱪᱟᱭᱮᱛ ᱫᱚ ᱵᱷᱟᱛᱩᱲᱤᱭᱟ, ᱵᱷᱟᱛᱩᱲᱤᱭᱟ ᱵᱤ᱾ ᱟᱪᱪᱷᱟ᱾ ᱟᱨ ᱜᱩᱨᱩ ᱵᱟᱵᱟ, ᱟᱢᱨᱮᱱ ᱥᱚᱸᱜᱮ ᱱᱟᱦᱟᱜ ᱱᱩᱭ ᱛᱟᱢ᱾ ᱢᱟᱥᱮ ᱟᱢ ᱫᱚ ᱱᱟᱦᱟᱜ ᱩᱯᱨᱩᱢ ᱠᱷᱟᱹᱞᱤ ᱞᱟᱹᱭ ᱛᱟᱵᱚᱱ ᱢᱮ᱾ ᱤᱧᱟᱹᱜ ᱧᱩᱛᱩᱢ ᱫᱚ ᱥᱳᱱᱟᱞᱟᱞ ᱢᱩᱨᱢᱩ ᱠᱟᱱᱟ᱾ ᱟᱪᱪᱷᱟ᱾ ᱟᱹᱛᱩ ᱫᱚ ᱵᱩᱫᱷᱩᱰᱤ, ᱦᱮᱸ᱾ ᱯᱚᱧᱪᱟᱭᱮᱛ ᱫᱚ ᱠᱚᱪᱵᱟᱹᱭ, ᱦᱮᱸ᱾ ᱯᱨᱚᱠᱷᱚᱸᱰ ᱫᱚ ᱨᱟᱢᱜᱚᱲ, ᱦᱮᱸ᱾ ᱡᱮᱞᱟ ᱫᱩᱢᱠᱟ᱾ ᱟᱨ ᱱᱚᱣᱟ ᱠᱚ ᱪᱷᱮᱛᱨᱚ ᱫᱚ ᱱᱟᱦᱟᱜ, ᱱᱚᱣᱟ ᱟᱥᱯᱟᱥ ᱫᱚ ᱯᱩᱭᱞᱩ ᱫᱚᱢ ᱵᱮᱱ ᱵᱚᱞᱚᱜ ᱠᱟᱱᱟ ᱥᱮ ᱵᱮᱱ ᱵᱚᱞᱚ ᱵᱟᱲᱟᱣ ᱠᱟᱱᱟ? ᱱᱚᱛᱮ ᱫᱚᱞᱤᱧ ᱵᱚᱞᱚ ᱵᱟᱲᱟᱣ ᱟᱠᱟᱱ ᱜᱮᱭᱟ, ᱟᱭᱢᱟ ᱫᱚᱞᱤᱧ ᱦᱮᱡ ᱵᱟᱲᱟᱣ ᱟᱠᱟᱱ ᱜᱮᱭᱟ᱾ ᱦᱮᱸ, ᱱᱤᱭᱟᱹ ᱟᱰᱮ ᱯᱟᱥᱮ ᱦᱚᱸ᱾ ᱟᱪᱪᱷᱟ, ᱱᱚᱣᱟ ᱟᱹᱛᱩ ᱨᱮᱵᱮᱱ ᱵᱚᱞᱚ ᱵᱟᱲᱟᱣ ᱠᱟᱱᱟ? ᱱᱚᱣᱟ ᱟᱹᱛᱩ ᱫᱚ ᱞᱟᱦᱟ ᱫᱚ ᱵᱟᱹᱞᱤᱧ ᱵᱚᱞᱚ ᱵᱟᱲᱟᱣ ᱟᱠᱟᱱᱟ, ᱱᱤᱭᱟᱹ ᱫᱚᱢ ᱜᱮᱞᱤᱧ ᱦᱮᱡ ᱟᱠᱟᱱᱟ᱾ ᱟᱨ ᱱᱤᱭᱟᱹ ᱪᱮᱫ ᱞᱮᱠᱟ ᱱᱚᱰᱮᱱᱟᱜ ᱥᱟᱡᱟᱣ ᱥᱟᱯᱲᱟᱣ, ᱱᱚᱰᱮᱱ ᱠᱚ ᱦᱚᱲ ᱠᱚ ᱪᱮᱫ ᱞᱮᱠᱟ ᱟᱵᱮᱱᱟᱜ? ᱱᱚᱰᱮ ᱱᱚᱜᱼᱚᱭ ᱴᱷᱤᱠ ᱜᱮ ᱡᱚᱛᱚ ᱮᱱᱛᱮ ᱱᱟᱯᱟᱭ ᱵᱩᱡᱷᱟᱹᱜ ᱠᱟᱱᱟ? ᱢᱟᱹᱡᱷᱤ ᱯᱟᱨᱟᱱᱤᱠ ᱟᱨ ᱟᱹᱛᱩ ᱦᱚᱲ ᱦᱚᱸ, ᱦᱮᱸ᱾ ᱟᱨ ᱯᱮᱲᱟ ᱯᱨᱚᱵᱷᱩ ᱦᱚᱸ ᱢᱚᱡᱽ ᱜᱮᱞᱤᱧ ᱟᱢᱫᱟ ᱠᱮᱫ ᱠᱚᱣᱟ᱾ ᱦᱮᱸ᱾ ᱟᱨ ᱢᱚᱡᱽ ᱜᱮ ᱱᱚᱜᱼᱚᱭ ᱮᱱᱛᱮ ᱱᱤᱛ ᱦᱟᱹᱵᱤᱡ ᱞᱤᱧ ᱟᱢᱫᱟ ᱠᱮᱫ ᱠᱚᱣᱟ ᱮᱱᱛᱮ᱾ ᱦᱮᱸ᱾ ᱡᱚᱛᱚ ᱜᱮ ᱢᱚᱡᱽ ᱜᱮ᱾ ᱫᱮᱞᱟ ᱴᱷᱤᱠ ᱜᱮᱭᱟ, ᱱᱚᱣᱟ ᱠᱟᱹᱢᱤ ᱦᱚᱨᱟ ᱡᱮᱢᱚᱱ ᱥᱟᱨ ᱠᱚᱜ ᱥᱟᱹᱜᱩᱱ ᱠᱚᱜ ᱛᱟᱠᱚ ᱢᱟ, ᱟᱨ ᱟᱹᱰᱤ ᱠᱩᱨᱩᱢᱩᱴᱩ ᱠᱟᱛᱮ ᱱᱚᱜᱼᱚᱭ ᱵᱚᱪᱷᱚᱨ ᱨᱮ ᱢᱤᱫ ᱫᱚᱢ ᱱᱚᱣᱟ ᱯᱚᱨᱚᱵᱽ ᱵᱚᱱ ᱯᱚᱨᱚᱵᱚᱜ ᱠᱟᱱᱟ᱾ ᱟᱨ ᱥᱟᱱᱟᱢ ᱦᱚᱲ ᱴᱷᱮᱱ ᱜᱮ ᱱᱮᱦᱚᱨ ᱛᱟᱦᱮᱱᱟ, ᱡᱟᱦᱟᱸ ᱛᱤᱱᱟᱹᱜ ᱧᱮᱧᱮᱞᱤᱭᱟᱹ ᱯᱮᱲᱟ ᱦᱚᱲ ᱠᱚ ᱢᱮᱱᱟᱜ ᱯᱮᱭᱟ, ᱟᱨ ᱱᱚᱣᱟ ᱱᱩᱠᱩ ᱵᱟᱫᱨᱚᱢ ᱟᱹᱛᱩ ᱨᱮᱭᱟᱜ ᱡᱟᱦᱟᱸ ᱫᱚ ᱥᱟᱦᱟᱨ ᱠᱟᱨᱟᱢ, ᱱᱚᱣᱟ ᱥᱟᱨ ᱥᱟᱹᱜᱩᱱᱚᱜ ᱛᱟᱠᱚ ᱢᱟ, ᱱᱚᱣᱟ ᱜᱮ ᱥᱟᱱᱟᱢ ᱦᱚᱲ ᱵᱚᱱ ᱢᱮᱱᱟ᱾ ᱟᱨ ᱦᱤᱡᱩᱜ ᱠᱟᱱ ᱥᱚᱢᱚᱭ ᱨᱮ ᱯᱟᱥᱮᱡ ᱟᱨᱦᱚᱸ ᱠᱩᱨᱩᱢᱩᱴᱩ ᱛᱟᱦᱮᱱ ᱛᱟᱠᱚᱣᱟ, ᱱᱚᱰᱮ ᱟᱨᱦᱚᱸ ᱱᱚᱝᱠᱟ ᱜᱮ ᱥᱟᱦᱟᱨ ᱠᱟᱨᱟᱢ ᱵᱚᱸᱜᱟ ᱵᱩᱨᱩ ᱞᱟᱹᱜᱤᱫ ᱠᱚ ᱥᱟᱯᱲᱟᱜᱼᱟ᱾ ᱟᱨ ᱱᱮᱥᱟᱜ ᱡᱟᱦᱟᱸ ᱥᱟᱯᱲᱟᱣ ᱛᱟᱦᱮᱸ ᱠᱟᱱᱟ, ᱟᱹᱰᱤ ᱱᱟᱯᱟᱭ ᱜᱮ ᱛᱟᱦᱮᱸ ᱞᱮᱱ ᱛᱟᱠᱚᱣᱟ, ᱟᱹᱰᱤ ᱡᱳᱨᱥᱳᱨ ᱱᱚᱰᱮ ᱪᱚᱴ ᱦᱚᱸᱠᱚ ᱩᱢᱩᱞ ᱠᱟᱫᱟ, ᱫᱩᱲᱩᱵ ᱨᱮᱭᱟᱜ ᱥᱟᱱᱟᱢ ᱵᱮᱵᱚᱥᱛᱷᱟ ᱢᱮᱱᱟᱜᱼᱟ᱾ ᱟᱨ ᱥᱩᱨ ᱥᱟᱺᱜᱤᱧ ᱠᱷᱚᱱ ᱥᱟᱱᱟᱢ ᱯᱮᱲᱟ ᱦᱚᱲ ᱠᱚ ᱥᱚᱦᱚᱨ ᱥᱮᱴᱮᱨ ᱞᱮᱱᱟ ᱧᱤᱫᱟᱹ ᱨᱮᱜᱮ, ᱩᱱᱠᱩ ᱫᱚ ᱵᱟᱵᱚᱱ ᱦᱮᱡ ᱧᱟᱢ ᱫᱟᱲᱮᱭᱟᱜ ᱠᱚᱣᱟ, ᱥᱟᱱᱟᱢ ᱠᱚ ᱪᱟᱞᱟᱣ ᱪᱟᱵᱟ ᱧᱚᱜ ᱮᱱᱟ᱾ ᱢᱟ ᱮᱸᱰᱮᱠᱷᱟᱱ ᱢᱩᱪᱟᱹᱫ ᱨᱮ ᱥᱟᱱᱟᱢ ᱦᱚᱲ ᱠᱚ ST ᱡᱩᱢᱤᱫ ᱯᱟᱦᱴᱟ ᱥᱮᱱ ᱠᱷᱚᱱ ᱥᱟᱱᱟᱢ ᱠᱚ ᱡᱚᱦᱟᱨ᱾